ᱡᱚᱦᱟᱨ ᱜᱮ᱾ ᱛᱮᱦᱮᱧ ᱫᱚ ᱮᱱ ᱡᱟᱦᱟᱸ ᱯᱟᱨᱴ 2ᱧ ᱞᱟᱹᱭ ᱟᱵᱚᱱᱟ, ᱮᱱ ᱞᱟᱦᱟ ᱯᱟᱨᱴ 1ᱤᱧ ᱞᱟᱹᱭ ᱟᱵᱚᱱ ᱛᱟᱦᱮᱱᱟ, ᱱᱤᱛ ᱫᱚ ᱯᱟᱨᱴ 2᱾ ᱯᱟᱨᱴ 2 ᱪᱮᱫ ᱢᱩ ᱴᱩᱰᱟᱹᱜ ᱟᱨ ᱜᱟᱹᱞᱟᱹ ᱴᱩᱰᱟᱹᱜ᱾ ᱡᱮᱭᱥᱮ ᱥᱮ ᱚᱛ ᱟᱨ ᱛᱟ ᱟᱨ ᱜᱟᱹᱞᱟᱹ ᱴᱩᱰᱟᱹᱜ ᱪᱮᱫ ᱦᱩᱭᱱᱟ? ᱚᱛ ᱟᱨ ᱛᱟ ᱟᱨ ᱢᱩ ᱴᱩᱰᱟᱹᱜ ᱪᱮᱫ ᱦᱩᱭᱱᱟ? ᱛᱟ᱾ ᱪᱮᱫ ᱦᱩᱭᱱᱟ? ᱛᱟ᱾ ᱚᱜ ᱟᱨ ᱜᱟ ᱟᱨ ᱢᱩ ᱴᱩᱰᱟᱹᱜ ᱪᱮᱫ ᱦᱩᱭᱱᱟ? ᱜᱟ᱾ ᱚᱝ ᱟᱨ ᱝᱟ ᱟᱨ ᱢᱩ ᱴᱩᱰᱟᱹᱜ ᱪᱮᱫ ᱦᱩᱭᱱᱟ? ᱝᱟ᱾ ᱚᱞ ᱟᱨ ᱞᱟ ᱟᱨ ᱢᱩ ᱴᱩᱰᱟᱹᱜ ᱪᱮᱫ ᱦᱩᱭᱱᱟ? ᱞᱟ᱾ ᱟᱠ ᱟᱨ ᱠᱟ ᱟᱨ ᱢᱩ ᱴᱩᱰᱟᱹᱜ ᱪᱮᱫ ᱦᱩᱭᱱᱟ? ᱠᱟ᱾ ᱟᱭ ᱟᱨ ᱡᱟ ᱟᱨ ᱢᱩ ᱴᱩᱰᱟᱹᱜ ᱪᱮᱫ ᱦᱩᱭᱱᱟ? ᱡᱟ᱾ ᱟᱢ ᱟᱨ ᱢᱟ ᱟᱨ ᱢᱩ ᱴᱩᱰᱟᱹᱜ ᱪᱮᱫ ᱦᱩᱭᱱᱟ? ᱢᱟ᱾ ᱟᱣ ᱟᱨ ᱣᱟ ᱟᱨ ᱢᱩ ᱴᱩᱰᱟᱹᱜ ᱪᱮᱫ ᱦᱩᱭᱱᱟ? ᱣᱟ᱾ ᱤᱥ ᱟᱨ ᱥᱟ ᱟᱨ ᱢᱩ ᱴᱩᱰᱟᱹᱜ ᱪᱮᱫ ᱦᱩᱭᱱᱟ? ᱥᱟ᱾ ᱤ ᱟᱨ ᱦᱟ ᱟᱨ ᱢᱩ ᱴᱩᱰᱟᱹᱜ ᱪᱮᱫ ᱦᱩᱭᱱᱟ? ᱦᱟ᱾ ᱤᱧ ᱟᱨ ᱧᱟ ᱟᱨ ᱢᱩ ᱴᱩᱰᱟᱹᱜ ᱪᱮᱫ ᱦᱩᱭᱱᱟ? ᱧᱟ᱾ ᱤᱨ ᱟᱨ ᱨᱟ ᱟᱨ ᱢᱩ ᱴᱩᱰᱟᱹᱜ ᱪᱮᱫ ᱦᱩᱭᱱᱟ? ᱨᱟ᱾ ᱩᱪ ᱟᱨ ᱪᱟ ᱟᱨ ᱢᱩ ᱴᱩᱰᱟᱹᱜ ᱪᱮᱫ ᱦᱩᱭᱱᱟ? ᱪᱟ᱾ ᱩᱫ ᱟᱨ ᱫᱟ ᱟᱨ ᱢᱩ ᱴᱩᱰᱟᱹᱜ ᱪᱮᱫ ᱦᱩᱭᱱᱟ? ᱫᱟ᱾ ᱩᱲ ᱟᱨ ᱲᱟ ᱟᱨ ᱢᱩ ᱴᱩᱰᱟᱹᱜ ᱪᱮᱫ ᱦᱩᱭᱱᱟ? ᱲᱟ᱾ ᱩᱭ ᱟᱨ ᱭᱟ ᱟᱨ ᱢᱩ ᱴᱩᱰᱟᱹᱜ ᱪᱮᱫ ᱦᱩᱭᱱᱟ? ᱭᱟ᱾ ᱮᱯ ᱟᱨ ᱯᱟ ᱟᱨ ᱢᱩ ᱴᱩᱰᱟᱹᱜ ᱪᱮᱫ ᱦᱩᱭᱱᱟ? ᱯᱟ᱾ ᱮᱰ ᱟᱨ ᱰᱟ ᱟᱨ ᱢᱩ ᱴᱩᱰᱟᱹᱜ ᱪᱮᱫ ᱦᱩᱭᱱᱟ? ᱰᱟ᱾ ᱮᱱ ᱟᱨ ᱱᱟ ᱟᱨ ᱢᱩ ᱴᱩᱰᱟᱹᱜ ᱪᱮᱫ ᱦᱩᱭᱱᱟ? ᱱᱟ᱾ ᱮᱲ ᱟᱨ ᱲᱟ ᱟᱨ ᱢᱩ ᱴᱩᱰᱟᱹᱜ ᱪᱮᱫ ᱦᱩᱭᱱᱟ? ᱲᱟ᱾ ᱚᱴ ᱟᱨ ᱴᱟ ᱟᱨ ᱢᱩ ᱴᱩᱰᱟᱹᱜ ᱪᱮᱫ ᱦᱩᱭᱱᱟ? ᱴᱟ᱾ ᱚᱯ ᱟᱨ ᱵᱟ ᱟᱨ ᱢᱩ ᱴᱩᱰᱟᱹᱜ ᱪᱮᱫ ᱦᱩᱭᱱᱟ? ᱵᱟ᱾ ᱚᱝ ᱟᱨ ᱝᱟ ᱟᱨ ᱢᱩ ᱴᱩᱰᱟᱹᱜ ᱪᱮᱫ ᱦᱩᱭᱱᱟ? ᱝᱟ᱾ ᱟᱨ ᱤ ᱨᱮᱭᱟᱜ ᱮᱦᱚ᱾ ᱟᱪᱪᱷᱟ, ᱚᱛ ᱟᱨ ᱛᱟ, ᱱᱤᱛᱚᱜ ᱪᱮᱫ ᱦᱩᱭᱱᱟ? ᱜᱟᱹᱦᱞᱟᱹ ᱴᱩᱰᱟᱹᱜ᱾ ᱜᱟᱹᱦᱞᱟᱹ ᱴᱩᱰᱟᱹᱜ ᱪᱮᱫ ᱞᱮᱠᱟ ᱵᱚᱱ ᱜᱟᱵᱟᱱᱟ? ᱴᱷᱤᱠ ᱜᱮᱭᱟ᱾ ᱚᱛ ᱟᱨ ᱛᱟ ᱟᱨ ᱜᱟᱹᱦᱞᱟᱹ ᱴᱩᱰᱟᱹᱜ ᱪᱮᱫ ᱦᱩᱭᱱᱟ? ᱛᱟᱹ᱾ ᱚᱠ ᱟᱨ ᱜᱟ ᱟᱨ ᱜᱟᱹᱦᱞᱟᱹ ᱴᱩᱰᱟᱹᱜ ᱪᱮᱫ ᱦᱩᱭᱱᱟ? ᱜᱟᱹ᱾ ᱚᱝ ᱟᱨ ᱝᱟ ᱟᱨ ᱜᱟᱹᱦᱞᱟᱹ ᱴᱩᱰᱟᱹᱜ ᱪᱮᱫ ᱦᱩᱭᱱᱟ? ᱝᱟᱹ᱾ ᱚᱞ ᱟᱨ ᱞᱟ ᱟᱨ ᱜᱟᱹᱦᱞᱟᱹ ᱴᱩᱰᱟᱹᱜ ᱪᱮᱫ ᱦᱩᱭᱱᱟ? ᱞᱟᱹ᱾ ᱟᱠ ᱟᱨ ᱠᱟ ᱟᱨ ᱜᱟᱹᱦᱞᱟᱹ ᱴᱩᱰᱟᱹᱜ ᱪᱮᱫ ᱦᱩᱭᱱᱟ? ᱠᱟᱹ᱾ ᱟᱭ ᱟᱨ ᱡᱟ ᱟᱨ ᱜᱟᱹᱦᱞᱟᱹ ᱴᱩᱰᱟᱹᱜ ᱪᱮᱫ ᱦᱩᱭᱱᱟ? ᱡᱟᱹ᱾ ᱟᱢ ᱟᱨ ᱢᱟ ᱟᱨ ᱜᱟᱹᱦᱞᱟᱹ ᱴᱩᱰᱟᱹᱜ ᱪᱮᱫ ᱦᱩᱭᱱᱟ? ᱢᱟᱹ᱾ ᱟᱣ ᱟᱨ ᱣᱟ ᱟᱨ ᱜᱟᱹᱦᱞᱟᱹ ᱴᱩᱰᱟᱹᱜ ᱪᱮᱫ ᱦᱩᱭᱱᱟ? ᱣᱟᱹ᱾ ᱤᱥ ᱟᱨ ᱥᱟ ᱟᱨ ᱜᱟᱹᱦᱞᱟᱹ ᱴᱩᱰᱟᱹᱜ ᱪᱮᱫ ᱦᱩᱭᱱᱟ? ᱥᱟᱹ᱾ ᱤ ᱟᱨ ᱦᱟ ᱟᱨ ᱜᱟᱹᱦᱞᱟᱹ ᱴᱩᱰᱟᱹᱜ ᱪᱮᱫ ᱦᱩᱭᱱᱟ? ᱦᱟᱹ᱾ ᱤᱧ ᱟᱨ ᱧᱟ ᱟᱨ ᱜᱟᱹᱦᱞᱟᱹ ᱴᱩᱰᱟᱹᱜ ᱪᱮᱫ ᱦᱩᱭᱱᱟ? ᱧᱟᱹ᱾ ᱤᱨ ᱟᱨ ᱨᱟ ᱟᱨ ᱜᱟᱹᱦᱞᱟᱹ ᱴᱩᱰᱟᱹᱜ ᱪᱮᱫ ᱦᱩᱭᱱᱟ? ᱨᱟᱹ᱾ ᱩᱪ ᱟᱨ ᱪᱟ ᱟᱨ ᱜᱟᱹᱦᱞᱟᱹ ᱴᱩᱰᱟᱹᱜ ᱪᱮᱫ ᱦᱩᱭᱱᱟ? ᱪᱟᱹ᱾ ᱩᱫ ᱟᱨ ᱫᱟ ᱟᱨ ᱜᱟᱹᱦᱞᱟᱹ ᱴᱩᱰᱟᱹᱜ ᱪᱮᱫ ᱦᱩᱭᱱᱟ? ᱫᱟᱹ᱾ ᱩᱲ ᱟᱨ ᱲᱟ ᱟᱨ ᱜᱟᱹᱦᱞᱟᱹ ᱴᱩᱰᱟᱹᱜ ᱪᱮᱫ ᱦᱩᱭᱱᱟ? ᱲᱟᱹ᱾ ᱩᱭ ᱟᱨ ᱭᱟ ᱟᱨ ᱜᱟᱹᱦᱞᱟᱹ ᱴᱩᱰᱟᱹᱜ ᱪᱮᱫ ᱦᱩᱭᱱᱟ? ᱭᱟᱹ᱾ ᱱᱤᱛᱚᱜ ᱧᱮᱞ ᱯᱮ, ᱮᱯ ᱟᱨ ᱯᱟ ᱟᱨ ᱜᱟᱹᱦᱞᱟᱹ ᱴᱩᱰᱟᱹᱜ ᱪᱮᱫ ᱦᱩᱭᱱᱟ? ᱯᱟᱹ᱾ ᱟᱨ ᱮᱰ ᱟᱨ ᱰᱟ ᱟᱨ ᱜᱟᱹᱦᱞᱟᱹ ᱴᱩᱰᱟᱹᱜ ᱪᱮᱫ ᱦᱩᱭᱱᱟ? ᱰᱟᱹ᱾ ᱮᱱ ᱟᱨ ᱱᱟ ᱟᱨ ᱜᱟᱹᱦᱞᱟᱹ ᱴᱩᱰᱟᱹᱜ ᱪᱮᱫ ᱦᱩᱭᱱᱟ? ᱱᱟᱹ᱾ ᱮᱲ ᱟᱨ ᱲᱟ ᱟᱨ ᱜᱟᱹᱦᱞᱟᱹ ᱴᱩᱰᱟᱹᱜ ᱪᱮᱫ ᱦᱩᱭᱱᱟ? ᱲᱟᱹ᱾ ᱚᱴ ᱟᱨ ᱴᱟ ᱟᱨ ᱜᱟᱹᱦᱞᱟᱹ ᱴᱩᱰᱟᱹᱜ ᱪᱮᱫ ᱦᱩᱭᱱᱟ? ᱴᱟᱹ᱾ ᱚᱯ ᱟᱨ ᱵᱟ ᱟᱨ ᱜᱟᱹᱦᱞᱟᱹ ᱴᱩᱰᱟᱹᱜ ᱪᱮᱫ ᱦᱩᱭᱱᱟ? ᱵᱟᱹ᱾ ᱚᱝ ᱟᱨ ᱝᱟ ᱟᱨ ᱜᱟᱹᱦᱞᱟᱹ ᱴᱩᱰᱟᱹᱜ ᱪᱮᱫ ᱦᱩᱭᱱᱟ? ᱝᱟᱹ᱾ ᱟᱨ ᱤ ᱨᱮᱭᱟᱜ ᱮᱦᱚ᱾ ᱟᱪᱪᱷᱟ, ᱚᱛ ᱟᱨ ᱛᱟ ᱟᱨ ᱜᱟᱹᱦᱞᱟᱹ ᱴᱩᱰᱟᱹᱜ ᱪᱮᱫ ᱦᱩᱭᱱᱟ? ᱛᱟᱹ᱾ ᱟᱨ ᱢᱩ ᱴᱩᱰᱟᱹᱜ ᱦᱩᱭ ᱞᱮᱱᱠᱷᱟᱱ ᱛᱟᱹ᱾ ᱪᱮᱫ ᱦᱩᱭᱱᱟ? ᱛᱟᱹ᱾ ᱚᱠ ᱟᱨ ᱜᱟ ᱟᱨ ᱜᱟᱹᱦᱞᱟᱹ ᱴᱩᱰᱟᱹᱜ ᱦᱩᱭ ᱞᱮᱱᱠᱷᱟᱱ ᱪᱮᱫ ᱦᱩᱭᱱᱟ? ᱜᱟᱹ᱾ ᱟᱨ ᱢᱩ ᱴᱩᱰᱟᱹᱜ ᱦᱩᱭ ᱞᱮᱱᱠᱷᱟᱱ ᱪᱮᱫ ᱦᱩᱭᱱᱟ? ᱜᱟᱹ᱾ ᱚᱝ ᱟᱨ ᱝᱟ ᱟᱨ ᱜᱟᱹᱦᱞᱟᱹ ᱴᱩᱰᱟᱹᱜ ᱦᱩᱭ ᱞᱮᱱᱠᱷᱟᱱ ᱪᱮᱫ ᱦᱩᱭᱱᱟ? ᱜᱟᱹ᱾ ᱟᱨ ᱢᱩ ᱴᱩᱰᱟᱹᱜ ᱦᱩᱭ ᱞᱮᱱᱠᱷᱟᱱ ᱪᱮᱫ ᱦᱩᱭᱱᱟ? ᱢᱟᱱᱮ ᱚᱝ ᱟᱨ ᱝᱟ ᱟᱨ ᱜᱟᱹᱦᱞᱟᱹ ᱴᱩᱰᱟᱹᱜ ᱦᱩᱭ ᱞᱮᱱᱠᱷᱟᱱ ᱝᱟᱹ᱾ ᱟᱨ ᱢᱩ ᱴᱩᱰᱟᱹᱜ ᱟᱹᱝᱟᱹ᱾ ᱛᱚ ᱱᱤᱭᱟᱹ ᱫᱚ ᱵᱟᱝ ᱨᱚᱲᱚᱜ ᱜᱮᱭᱟ᱾ ᱚᱞ ᱟᱨ ᱞᱟ ᱟᱨ ᱜᱟᱹᱦᱞᱟᱹ ᱴᱩᱰᱟᱹᱜ ᱦᱩᱭ ᱞᱮᱱᱠᱷᱟᱱ, ᱢᱟᱱᱮ ᱜᱟᱹᱦᱞᱟᱹ ᱴᱩᱰᱟᱹᱜ ᱦᱩᱭ ᱞᱮᱱᱠᱷᱟᱱ ᱪᱮᱫ? ᱞᱟᱹ᱾ ᱟᱨ ᱢᱩ ᱴᱚ ᱦᱩᱭ ᱞᱮᱱ ᱠᱷᱟᱱ, ᱢᱩ ᱴᱚ ᱛᱟᱦᱮᱱᱟ ᱪᱮᱫ? ᱞᱟᱹ᱾ ᱪᱮᱫ ᱦᱩᱭᱱᱟ? ᱞᱟᱹ᱾ ᱟ ᱠ ᱟ, ᱠᱟ᱾ ᱟᱨ ᱜᱟᱹᱦᱞᱟᱹ ᱴᱚ ᱦᱩᱭ ᱞᱮᱱ ᱠᱷᱟᱱ ᱪᱮᱫ ᱦᱩᱭᱱᱟ? ᱠᱟᱹ᱾ ᱟᱨ ᱢᱩ ᱴᱚ ᱦᱩᱭ ᱞᱮᱱ ᱠᱷᱟᱱ ᱪᱮᱫ ᱦᱩᱭᱱᱟ? ᱠᱟᱹ᱾ ᱟ ᱡ ᱟ, ᱡᱟ᱾ ᱟᱨ ᱜᱟᱹᱦᱞᱟᱹ ᱴᱚ ᱦᱩᱭ ᱞᱮᱱ ᱠᱷᱟᱱ ᱪᱮᱫ ᱦᱩᱭᱱᱟ? ᱡᱟᱹ᱾ ᱟᱨ ᱢᱩ ᱴᱚ ᱦᱩᱭ ᱞᱮᱱ ᱠᱷᱟᱱ ᱪᱮᱫ ᱦᱩᱭᱱᱟ? ᱡᱟᱹ᱾ ᱟ ᱢ ᱟ ᱪᱮᱫ ᱠᱟᱱᱟ? ᱢᱟ᱾ ᱟᱨ ᱜᱟᱹᱦᱞᱟᱹ ᱴᱚ ᱦᱩᱭ ᱞᱮᱱ ᱠᱷᱟᱱ ᱪᱮᱫ ᱦᱩᱭᱱᱟ? ᱢᱟᱹ᱾ ᱟᱨ ᱢᱩ ᱴᱚ ᱦᱩᱭ ᱞᱮᱱ ᱠᱷᱟᱱ ᱪᱮᱫ ᱦᱩᱭᱱᱟ? ᱢᱟᱹ᱾ ᱟ ᱣ ᱟ ᱪᱮᱫ ᱠᱟᱱᱟ? ᱣᱟ᱾ ᱟᱨ ᱜᱟᱹᱦᱞᱟᱹ ᱴᱚ ᱦᱩᱭ ᱞᱮᱱ ᱠᱷᱟᱱ ᱪᱮᱫ ᱦᱩᱭᱱᱟ? ᱣᱟᱹ᱾ ᱟᱨ ᱢᱩ ᱴᱚ ᱦᱩᱭ ᱞᱮᱱ ᱠᱷᱟᱱ ᱪᱮᱫ ᱦᱩᱭᱱᱟ? ᱣᱟᱹ᱾ ᱤ ᱥ ᱟ ᱪᱮᱫ ᱠᱟᱱᱟ? ᱥᱟ᱾ ᱟᱨ ᱜᱟᱹᱦᱞᱟᱹ ᱴᱚ ᱦᱩᱭ ᱞᱮᱱ ᱠᱷᱟᱱ ᱪᱮᱫ ᱦᱩᱭᱱᱟ? ᱥᱟᱹ᱾ ᱟᱨ ᱢᱩ ᱴᱩᱰᱟᱹᱜ ᱦᱩᱭ ᱞᱮᱱ ᱠᱷᱟᱱ ᱪᱮᱫ ᱦᱩᱭᱱᱟ? ᱥᱟᱹ᱾ ᱤ ᱟ ᱪᱮᱫ ᱠᱟᱱᱟ? ᱦᱟ᱾ ᱟᱨ ᱜᱟᱹᱦᱞᱟᱹ ᱴᱚ ᱦᱩᱭ ᱞᱮᱱ ᱠᱷᱟᱱ ᱪᱮᱫ ᱦᱩᱭᱱᱟ? ᱦᱟᱹ᱾ ᱟᱨ ᱢᱩ ᱴᱚ ᱦᱩᱭ ᱞᱮᱱ ᱠᱷᱟᱱ ᱪᱮᱫ ᱦᱩᱭᱱᱟ? ᱦᱟᱹ᱾ ᱤ ᱧ ᱟ ᱪᱮᱫ ᱠᱟᱱᱟ? ᱧᱟ᱾ ᱟᱨ ᱜᱟᱹᱦᱞᱟᱹ ᱴᱚ ᱦᱩᱭ ᱞᱮᱱ ᱠᱷᱟᱱ ᱪᱮᱫ ᱦᱩᱭᱱᱟ? ᱧᱟᱹ᱾ ᱟᱨ ᱢᱩ ᱴᱚ ᱦᱩᱭ ᱞᱮᱱ ᱠᱷᱟᱱ ᱪᱮᱫ ᱦᱩᱭᱱᱟ? ᱧᱟᱹ᱾ ᱤ ᱨ ᱟ ᱪᱮᱫ ᱠᱟᱱᱟ? ᱨᱟ᱾ ᱟᱨ ᱜᱟᱹᱦᱞᱟᱹ ᱴᱚ ᱦᱩᱭ ᱞᱮᱱ ᱠᱷᱟᱱ ᱪᱮᱫ ᱦᱩᱭᱱᱟ? ᱨᱟᱹ᱾ ᱟᱨ ᱢᱩ ᱴᱚ ᱦᱩᱭ ᱞᱮᱱ ᱠᱷᱟᱱ ᱪᱮᱫ ᱦᱩᱭᱱᱟ? ᱨᱟᱹ᱾ ᱩ ᱪ ᱟ ᱪᱮᱫ ᱠᱟᱱᱟ? ᱪᱟ᱾ ᱟᱨ ᱜᱟᱹᱦᱞᱟᱹ ᱴᱚ ᱦᱩᱭ ᱞᱮᱱ ᱠᱷᱟᱱ ᱪᱮᱫ ᱦᱩᱭᱱᱟ? ᱪᱟᱹ᱾ ᱟᱨ ᱢᱩ ᱴᱚ ᱦᱩᱭ ᱞᱮᱱ ᱠᱷᱟᱱ ᱪᱮᱫ ᱦᱩᱭᱱᱟ? ᱪᱟᱹ᱾ ᱩ ᱫ ᱟ ᱪᱮᱫ ᱠᱟᱱᱟ? ᱫᱟ᱾ ᱟᱨ ᱜᱟᱹᱦᱞᱟᱹ ᱴᱚ ᱦᱩᱭ ᱞᱮᱱ ᱠᱷᱟᱱ ᱪᱮᱫ ᱦᱩᱭᱱᱟ? ᱫᱟᱹ᱾ ᱟᱨ ᱢᱩ ᱴᱚ ᱦᱩᱭ ᱞᱮᱱ ᱠᱷᱟᱱ ᱪᱮᱫ ᱦᱩᱭᱱᱟ? ᱫᱟᱹ᱾ ᱩ ᱲ ᱟ ᱪᱮᱫ ᱠᱟᱱᱟ? ᱲᱟ᱾ ᱟᱨ ᱜᱟᱹᱦᱞᱟᱹ ᱴᱚ ᱦᱩᱭ ᱞᱮᱱ ᱠᱷᱟᱱ ᱪᱮᱫ ᱦᱩᱭᱱᱟ? ᱲᱟᱹ᱾ ᱟᱨ ᱢᱩ ᱴᱚ ᱦᱩᱭ ᱞᱮᱱ ᱠᱷᱟᱱ ᱪᱮᱫ ᱦᱩᱭᱱᱟ? ᱲᱟᱹ᱾ ᱩ ᱭ ᱟ ᱪᱮᱫ ᱠᱟᱱᱟ? ᱭᱟ᱾ ᱟᱨ ᱜᱟᱹᱦᱞᱟᱹ ᱴᱚ ᱦᱩᱭ ᱞᱮᱱ ᱠᱷᱟᱱ ᱪᱮᱫ ᱦᱩᱭᱱᱟ? ᱭᱟᱹ᱾ ᱟᱨ ᱢᱩ ᱴᱚ ᱦᱩᱭ ᱞᱮᱱ ᱠᱷᱟᱱ ᱪᱮᱫ ᱦᱩᱭᱱᱟ? ᱭᱟᱹ᱾ ᱟᱨ ᱮᱯ ᱟ ᱪᱮᱫ ᱦᱩᱭᱱᱟ? ᱯᱟ᱾ ᱟᱨ ᱢᱩ ᱴᱩᱰᱟᱹᱜ ᱦᱩᱭ ᱞᱮᱱ ᱠᱷᱟᱱ, ᱜᱟᱹᱦᱞᱟᱹ ᱴᱚ ᱦᱩᱭ ᱞᱮᱱ ᱠᱷᱟᱱ ᱪᱮᱫ ᱦᱩᱭᱱᱟ? ᱯᱟᱹ᱾ ᱟᱨ ᱢᱩ ᱴᱩᱰᱟᱹᱜ ᱦᱩᱭ ᱞᱮᱱ ᱠᱷᱟᱱ ᱪᱮᱫ ᱦᱩᱭᱱᱟ? ᱯᱟᱹ᱾ ᱮ ᱴ ᱟ ᱪᱮᱫ ᱦᱩᱭᱱᱟ? ᱰᱟ᱾ ᱟᱨ ᱜᱟᱹᱦᱞᱟᱹ ᱴᱚ ᱦᱩᱭ ᱞᱮᱱ ᱠᱷᱟᱱ ᱪᱮᱫ ᱦᱩᱭᱱᱟ? ᱰᱟᱹ᱾ ᱟᱨ ᱢᱩ ᱴᱩᱰᱟᱹᱜ ᱦᱩᱭ ᱞᱮᱱ ᱠᱷᱟᱱ, ᱢᱩ ᱴᱚ ᱦᱩᱭ ᱞᱮᱱ ᱠᱷᱟᱱ ᱪᱮᱫ ᱦᱩᱭᱱᱟ? ᱰᱟᱹ᱾ ᱮᱱ ᱟ ᱪᱮᱫ ᱠᱟᱱᱟ? ᱱᱟᱹ᱾ ᱮᱱ ᱟ ᱱᱟ ᱟᱨ ᱜᱟᱹᱦᱞᱟᱹ ᱱᱟᱹ᱾ ᱟᱨ ᱢᱩ ᱴᱚ ᱦᱩᱭ ᱞᱮᱱ ᱠᱷᱟᱱ ᱱᱟᱹ᱾ ᱮ ᱲ ᱟ ᱪᱮᱫ ᱦᱩᱭᱱᱟ? ᱲᱟ᱾ ᱟᱨ ᱜᱟᱹᱦᱞᱟᱹ ᱴᱚ ᱦᱩᱭ ᱞᱮᱱ ᱠᱷᱟᱱ ᱲᱟᱹ᱾ ᱟᱨ ᱢᱩ ᱴᱚ ᱦᱩᱭ ᱞᱮᱱ ᱠᱷᱟᱱ ᱲᱟᱹ᱾ ᱚ ᱴ ᱟ ᱴᱟ᱾ ᱟᱨ ᱜᱟᱹᱦᱞᱟᱹ ᱴᱚ ᱦᱩᱭ ᱞᱮᱱ ᱠᱷᱟᱱ ᱪᱮᱫ ᱦᱩᱭᱱᱟ? ᱴᱟᱹ᱾ ᱟᱨ ᱢᱩ ᱴᱚ ᱦᱩᱭ ᱞᱮᱱ ᱠᱷᱟᱱ ᱪᱮᱫ ᱦᱩᱭᱱᱟ? ᱴᱟᱹ᱾ ᱚ ᱯ ᱟ ᱪᱮᱫ ᱠᱟᱱᱟ? ᱵᱟ᱾ ᱟᱨ ᱜᱟᱹᱦᱞᱟᱹ ᱴᱚ ᱦᱩᱭ ᱞᱮᱱ ᱠᱷᱟᱱ ᱪᱮᱫ ᱦᱩᱭᱱᱟ? ᱵᱟᱹ᱾ ᱟᱨ ᱢᱩ ᱴᱚ ᱦᱩᱭ ᱞᱮᱱ ᱠᱷᱟᱱ ᱪᱮᱫ ᱦᱩᱭᱱᱟ? ᱵᱟᱹ᱾ ᱚᱝ ᱟ ᱪᱮᱫ ᱠᱟᱱᱟ? ᱝᱟ᱾ ᱟᱨ ᱜᱟᱹᱦᱞᱟᱹ ᱴᱚ ᱦᱩᱭ ᱞᱮᱱ ᱠᱷᱟᱱ ᱪᱮᱫ ᱦᱩᱭᱱᱟ? ᱝᱟᱹ᱾ ᱟᱨ ᱢᱩ ᱴᱚ ᱟᱹᱝᱟᱹ᱾ ᱟᱨ ᱤ ᱨᱮᱭᱟᱜ ᱮᱦᱚᱵ᱾ ᱟᱪᱪᱷᱟ, ᱱᱚᱜᱼᱚ ᱱᱚᱝᱠᱟ ᱯᱨᱚᱛᱷᱚᱢ ᱫᱚ ᱮᱱ ᱢᱩ ᱴᱩᱰᱟᱹᱜ ᱛᱮᱧ ᱜᱟᱵᱟᱱ ᱠᱮᱫᱟ, ᱟᱨ ᱛᱮᱥᱟᱨ ᱫᱚ ᱪᱮᱫ ᱦᱩᱭᱱᱟ? ᱜᱟᱹᱦᱞᱟᱹ ᱴᱩᱰᱟᱹᱜ, ᱫᱚᱥᱟᱨ ᱫᱚ ᱜᱟᱹᱦᱞᱟᱹ ᱴᱩᱰᱟᱹᱜ ᱛᱮ, ᱟᱨ ᱛᱮᱥᱟᱨ ᱫᱚ ᱢᱩ ᱴᱩᱰᱟᱹᱜ ᱟᱨ ᱜᱟᱹᱦᱞᱟᱹ ᱴᱩᱰᱟᱹᱜ ᱢᱤᱫ ᱥᱟᱶᱛᱮ ᱦᱩᱭ ᱞᱮᱱᱠᱷᱟᱱ ᱪᱮᱫ ᱞᱮᱠᱟ, ᱚᱱᱟᱧ ᱜᱟᱵᱟᱱ ᱠᱮᱫᱟ᱾ ᱛᱚ ᱡᱟᱦᱟᱸᱭ ᱠᱚ ᱱᱤᱭᱟᱹ ᱵᱷᱤᱰᱤᱭᱳ ᱯᱮ ᱠᱩᱥᱤᱭᱟᱜ ᱠᱟᱱᱟ, ᱚᱵᱚᱥᱥᱳᱭ ᱞᱟᱭᱤᱠ, ᱠᱚᱢᱮᱱᱴ, ᱥᱮᱭᱟᱨ ᱛᱟᱵᱚᱱᱟ ᱯᱮ᱾ ᱟᱨ ᱱᱤᱭᱟᱹ ᱫᱚ ᱢᱤᱫᱴᱮᱡ ᱟᱵᱚᱣᱟᱜ ᱡᱟᱦᱟᱸ ᱮᱱ ᱜᱤᱫᱽᱨᱟᱹ ᱵᱚᱱ ᱯᱟᱲᱦᱟᱣ ᱠᱚᱣᱟ ᱱᱟᱨᱥᱟᱨᱤ ᱞᱮᱵᱮᱞ, ᱛᱚ ᱯᱨᱚᱛᱷᱚᱢ ᱪᱮᱫ ᱞᱮᱠᱟ ᱯᱟᱨᱴ 1, ᱯᱟᱨᱴ 2ᱧ ᱞᱟᱹᱭ ᱠᱟᱜ ᱵᱚᱱᱟ, ᱚᱱᱠᱟ ᱵᱚᱱ ᱯᱟᱲᱦᱟᱣ ᱠᱚᱣᱟ ᱡᱟᱛᱮ ᱜᱤᱫᱽᱨᱟᱹ ᱩᱥᱟᱹᱨᱟ ᱯᱟᱲᱦᱟᱜ ᱠᱚ ᱪᱮᱫᱟ᱾ ᱛᱚ ᱢᱟ ᱛᱚᱵᱮ ᱡᱚᱦᱟᱨ ᱜᱮ᱾